ᱵᱤᱫᱩ ᱪᱟᱸᱫᱟᱱ ᱦᱤᱨᱞᱟᱹ, ᱢᱟᱨᱟᱝ ᱵᱩᱨᱩ ᱦᱤᱨᱞᱟᱹ, ᱥᱟᱱᱟᱢ ᱥᱟᱱᱛᱟᱲ ᱫᱷᱚᱨᱚᱢ ᱵᱟᱹᱭᱥᱤ᱾ ᱥᱟᱯᱲᱟᱣ ᱨᱮ ᱡᱩᱞ ᱠᱨᱤᱭᱮᱥᱚᱱ᱾ ᱥᱟᱱᱟᱢ ᱥᱟᱱᱛᱟᱲ ᱫᱷᱚᱨᱚᱢ ᱜᱩᱨᱩ ᱵᱟᱵᱟ ᱠᱚ ᱡᱩᱞ ᱠᱨᱤᱭᱮᱥᱚᱱ ᱯᱟᱦᱴᱟ ᱠᱷᱚᱱ ᱟᱛᱷᱟᱢ ᱡᱟᱸᱜᱟ ᱡᱟᱯᱟᱜ ᱫᱷᱚᱨᱚᱢ ᱥᱚᱱᱚᱛ ᱡᱚᱦᱟᱨ᱾ ᱡᱩᱞ ᱠᱨᱤᱭᱮᱥᱚᱱ ᱮ ᱟᱥᱚᱜ ᱠᱟᱱᱟ ᱥᱟᱱᱟᱢ ᱥᱟᱱᱛᱟᱲ ᱫᱷᱚᱨᱚᱢ ᱜᱩᱨᱩ ᱵᱟᱵᱟ ᱠᱚᱣᱟᱜ ᱜᱚᱜᱚᱲᱚ᱾ ᱛᱟᱦᱚᱞᱮ ᱠᱷᱟᱱ ᱜᱮ ᱥᱟᱱᱛᱟᱲ ᱡᱟᱹᱛᱤ ᱡᱮᱜᱮᱛ ᱨᱮ ᱩᱛᱱᱟᱹᱣ ᱞᱟᱹᱜᱤᱫ ᱛᱮ ᱡᱩᱞ ᱠᱨᱤᱭᱮᱥᱚᱱ ᱢᱟᱲᱟᱝ ᱥᱮᱫ ᱮ ᱞᱟᱦᱟ ᱤᱫᱤ ᱫᱟᱲᱮᱭᱟᱜᱼᱟ᱾ ᱫᱷᱚᱨᱚᱢ ᱜᱩᱨᱩ ᱵᱟᱵᱟ ᱛᱟᱠᱚᱣᱟᱜ ᱜᱚᱲᱚ ᱵᱩᱨᱩ ᱥᱚᱢᱟᱱ ᱜᱚᱲᱚ᱾ ᱚᱱᱟᱛᱮ ᱵᱩᱨᱩ ᱥᱚᱢᱟᱱ ᱜᱚᱲᱚ ᱛᱟᱞᱟᱛᱮ ᱫᱷᱚᱨᱚᱢ ᱯᱚᱛᱚᱵ, ᱫᱷᱚᱨᱚᱢ ᱥᱟᱹᱠᱭᱟᱹᱛ ᱵᱟᱠᱷᱨᱟ ᱡᱟᱦᱟᱸ ᱯᱚᱛᱚᱵ ᱡᱚᱴᱮᱫ ᱠᱟᱛᱮ ᱠᱤᱨᱭᱟᱹ ᱦᱟᱛᱟᱣ ᱜᱟᱱᱚᱜ, ᱫᱷᱚᱨᱚᱢ ᱥᱟᱹᱠᱭᱟᱹᱛ ᱯᱚᱛᱚᱵ ᱧᱩᱛᱩᱢ ᱪᱟᱸᱫᱚ ᱩᱪᱷᱟᱹᱱ ᱥᱚᱫᱚᱨ ᱮᱱᱟ᱾ ᱱᱚᱣᱟ ᱫᱷᱚᱨᱚᱢ ᱟᱠᱷᱲᱟ ᱨᱮ ᱥᱚᱦᱮᱫᱚᱜ ᱞᱟᱹᱜᱤᱫ ᱛᱮᱫᱚ ᱥᱩᱢᱩᱝ ᱫᱷᱚᱨᱚᱢ ᱜᱩᱨᱩ ᱵᱟᱵᱟ ᱠᱚᱜᱮ ᱫᱟᱣ ᱠᱚ ᱧᱟᱢ ᱫᱟᱲᱮᱭᱟᱜᱼᱟ᱾ ᱡᱩᱞ ᱠᱨᱤᱭᱮᱥᱚᱱᱟᱜ ᱱᱮᱦᱚᱨ ᱫᱷᱚᱨᱚᱢ ᱜᱩᱨᱩ ᱵᱟᱵᱟ ᱠᱚᱴᱷᱮᱱ, ᱱᱚᱣᱟ ᱫᱷᱚᱨᱚᱢ ᱵᱟᱹᱭᱥᱤ ᱦᱮᱸ ᱥᱟᱹᱨᱤᱭᱟᱜ ᱞᱟᱹᱜᱤᱫ, ᱥᱟᱭ ᱥᱟᱹᱨᱤᱭᱟᱜ ᱞᱟᱹᱜᱤᱫ ᱟᱨᱫᱟᱥ᱾ ᱨᱚᱯᱚᱲ ᱯᱮ ᱥᱠᱨᱤᱱ ᱨᱮ ᱢᱮᱱᱟᱜ ᱱᱚᱣᱟ ᱱᱟᱢᱵᱟᱨ 7699415701᱾ ᱡᱮᱜᱮᱛ ᱫᱚᱨᱚᱫᱤᱭᱟᱹ ᱫᱷᱚᱨᱚᱢ ᱜᱩᱨᱩ ᱵᱟᱵᱟ ᱠᱚ, ᱫᱷᱚᱨᱚᱢ ᱜᱩᱨᱩ ᱵᱟᱵᱟ ᱠᱚᱣᱟᱜ ᱥᱟᱭ ᱥᱟᱹᱠᱭᱟᱹᱛ ᱧᱟᱢ ᱞᱮᱱᱠᱷᱟᱱ ᱜᱮ ᱢᱟᱹᱦᱤᱛ ᱟᱨ ᱴᱷᱟᱶ ᱩᱪᱷᱟᱹᱱ ᱥᱚᱫᱚᱨᱚᱜᱼᱟ᱾ ᱚᱱᱟᱛᱮ ᱥᱟᱱᱟᱢ ᱫᱷᱚᱨᱚᱢ ᱜᱩᱨᱩ ᱵᱟᱵᱟ ᱠᱚᱴᱷᱮᱱ ᱱᱮᱦᱚᱨ, ᱟᱹᱰᱤ ᱩᱥᱟᱹᱨᱟ ᱡᱳᱜᱟᱡᱳᱜᱽ ᱛᱟᱵᱚᱱ ᱯᱮ᱾ ᱡᱟᱦᱟᱸᱭ ᱠᱚ ᱱᱚᱣᱟ ᱵᱷᱤᱰᱤᱭᱳ, ᱱᱚᱣᱟ ᱟᱲᱟᱝ ᱵᱚᱱ ᱟᱸᱡᱚᱢ ᱧᱟᱢᱮᱜᱼᱟ, ᱵᱟᱯ ᱫᱷᱚᱱ ᱠᱚ, ᱵᱟᱯ ᱫᱷᱟᱹᱱᱤ ᱠᱚ, ᱩᱱᱠᱩ ᱠᱚᱴᱷᱮᱱ ᱡᱩᱞ ᱠᱨᱤᱭᱮᱥᱚᱱ ᱯᱟᱦᱴᱟ ᱠᱷᱚᱱ ᱱᱮᱦᱚᱨ, ᱥᱟᱱᱟᱢ ᱠᱚᱴᱷᱮᱱ ᱜᱮ ᱱᱚᱣᱟ ᱵᱷᱤᱰᱤᱭᱳ, ᱱᱚᱣᱟ ᱟᱲᱟᱝ ᱥᱮᱭᱟᱨ ᱛᱟᱵᱚᱱ ᱯᱮ᱾ ᱡᱮᱜᱮᱛ ᱨᱮᱱ ᱢᱤᱫᱴᱟᱝ ᱜᱟᱱ ᱦᱚᱸ ᱡᱟᱦᱟᱸᱭ ᱥᱟᱨᱮᱡ ᱟᱞᱚ ᱠᱚ ᱛᱟᱦᱮᱱ᱾ ᱡᱩᱞ ᱠᱨᱤᱭᱮᱥᱚᱱ, ᱡᱩᱞ ᱠᱨᱤᱭᱮᱥᱚᱱ, ᱡᱩᱞ ᱠᱨᱤᱭᱮᱥᱚᱱ᱾ ᱡᱩᱞ ᱠᱨᱤᱭᱮᱥᱚᱱ ᱮ ᱟᱥᱚᱜ ᱠᱟᱱᱟ ᱥᱟᱱᱟᱢ ᱥᱟᱱᱛᱟᱲ ᱫᱷᱚᱨᱚᱢ ᱜᱩᱨᱩ ᱵᱟᱵᱟ ᱠᱚᱣᱟᱜ ᱜᱚᱜᱚᱲᱚ᱾ ᱛᱟᱦᱚᱞᱮ ᱠᱷᱟᱱ ᱜᱮ ᱥᱟᱱᱛᱟᱲ ᱡᱟᱹᱛᱤ ᱡᱮᱜᱮᱛ ᱨᱮ ᱩᱛᱱᱟᱹᱣ ᱞᱟᱹᱜᱤᱫ ᱛᱮ ᱡᱩᱞ ᱠᱨᱤᱭᱮᱥᱚᱱ ᱢᱟᱲᱟᱝ ᱥᱮᱫ ᱮ ᱞᱟᱦᱟ ᱤᱫᱤ ᱫᱟᱲᱮᱭᱟᱜᱼᱟ᱾ ᱫᱷᱚᱨᱚᱢ ᱜᱩᱨᱩ ᱵᱟᱵᱟ ᱛᱟᱠᱚᱣᱟᱜ ᱜᱚᱲᱚ ᱵᱩᱨᱩ ᱥᱚᱢᱟᱱ ᱜᱚᱲᱚ᱾ ᱚᱱᱟ ᱵᱩᱨᱩ ᱥᱚᱢᱟᱱ ᱜᱚᱲᱚ ᱛᱟᱞᱟᱛᱮ ᱫᱷᱚᱨᱚᱢ ᱯᱚᱛᱚᱵ, ᱫᱷᱚᱨᱚᱢ ᱥᱟᱹᱠᱭᱟᱹᱛ ᱵᱟᱠᱷᱨᱟ ᱡᱟᱦᱟᱸ ᱯᱚᱛᱚᱵ ᱡᱚᱴᱮᱫ ᱠᱟᱛᱮ ᱠᱤᱨᱭᱟᱹ ᱦᱟᱛᱟᱣ ᱜᱟᱱᱚᱜ, ᱫᱷᱚᱨᱚᱢ ᱥᱟᱹᱠᱭᱟᱹᱛ ᱯᱚᱛᱚᱵ ᱧᱩᱛᱩᱢ ᱪᱟᱸᱫᱚ ᱩᱪᱷᱟᱹᱱ ᱥᱚᱫᱚᱨ ᱮᱱᱟ᱾ ᱱᱚᱣᱟ ᱫᱷᱚᱨᱚᱢ ᱟᱠᱷᱲᱟ ᱨᱮ ᱥᱚᱦᱮᱫᱚᱜ ᱞᱟᱹᱜᱤᱫ ᱛᱮᱫᱚ ᱥᱩᱢᱩᱝ ᱫᱷᱚᱨᱚᱢ ᱜᱩᱨᱩ ᱵᱟᱵᱟ ᱠᱚᱜᱮ ᱫᱟᱣ ᱠᱚ ᱧᱟᱢ ᱫᱟᱲᱮᱭᱟᱜᱼᱟ᱾ ᱡᱩᱞ ᱠᱨᱤᱭᱮᱥᱚᱱᱟᱜ ᱱᱮᱦᱚᱨ ᱫᱷᱚᱨᱚᱢ ᱜᱩᱨᱩ ᱵᱟᱵᱟ ᱠᱚᱴᱷᱮᱱ, ᱱᱚᱣᱟ ᱫᱷᱚᱨᱚᱢ ᱵᱟᱹᱭᱥᱤ ᱦᱮᱸ ᱥᱟᱹᱨᱤᱭᱟᱜ ᱞᱟᱹᱜᱤᱫ, ᱥᱟᱭ ᱥᱟᱹᱨᱤᱭᱟᱜ ᱞᱟᱹᱜᱤᱫ ᱟᱨᱫᱟᱥ᱾ ᱫᱷᱚᱨᱚᱢ ᱜᱩᱨᱩ ᱵᱟᱵᱟ ᱠᱚᱣᱟᱜ ᱥᱟᱭ ᱥᱟᱹᱠᱭᱟᱹᱛ ᱧᱟᱢ ᱞᱮᱱᱠᱷᱟᱱ ᱜᱮ ᱢᱟᱹᱦᱤᱛ ᱟᱨ ᱴᱷᱟᱶ ᱩᱪᱷᱟᱹᱱ ᱥᱚᱫᱚᱨᱚᱜᱼᱟ᱾ ᱚᱱᱟᱛᱮ ᱥᱟᱱᱟᱢ ᱫᱷᱚᱨᱚᱢ ᱜᱩᱨᱩ ᱵᱟᱵᱟ ᱠᱚᱴᱷᱮᱱ ᱱᱮᱦᱚᱨ, ᱟᱹᱰᱤ ᱩᱥᱟᱹᱨᱟ ᱡᱳᱜᱟᱡᱳᱜᱽ ᱛᱟᱵᱚᱱ ᱯᱮ᱾ ᱡᱟᱦᱟᱸᱭ ᱠᱚ ᱱᱚᱣᱟ ᱵᱷᱤᱰᱤᱭᱳ, ᱱᱚᱣᱟ ᱟᱲᱟᱝ ᱵᱚᱱ ᱟᱸᱡᱚᱢ ᱧᱟᱢᱮᱜᱼᱟ, ᱵᱟᱯ ᱫᱷᱚᱱ ᱠᱚ, ᱵᱟᱯ ᱫᱷᱟᱹᱱᱤ ᱠᱚ, ᱩᱱᱠᱩ ᱠᱚᱴᱷᱮᱱ ᱡᱩᱞ ᱠᱨᱤᱭᱮᱥᱚᱱ ᱯᱟᱦᱴᱟ ᱠᱷᱚᱱ ᱱᱮᱦᱚᱨ, ᱥᱟᱱᱟᱢ ᱠᱚᱴᱷᱮᱱ ᱜᱮ ᱱᱚᱣᱟ ᱵᱷᱤᱰᱤᱭᱳ, ᱱᱚᱣᱟ ᱟᱲᱟᱝ ᱥᱮᱭᱟᱨ ᱛᱟᱵᱚᱱ ᱯᱮ᱾ ᱡᱮᱜᱮᱛ ᱨᱮᱱ ᱢᱤᱫᱴᱟᱝ ᱜᱟᱱ ᱦᱚᱸ ᱡᱟᱦᱟᱸᱭ ᱵᱟᱹᱠᱤ ᱟᱞᱚ ᱠᱚ ᱛᱟᱦᱮᱱ᱾